ᱱᱚᱜᱼᱚᱭ ᱯᱷᱟᱭᱱᱟᱞᱤ ᱦᱮᱡ ᱥᱮᱴᱮᱨ ᱟᱠᱟᱱᱟᱹᱧ ᱟᱹᱰᱤ ᱫᱤᱱ ᱯᱚᱨᱮ ᱤᱧᱟᱹᱜ ᱠᱚᱞᱮᱡᱽ ᱛᱮ᱾ ᱥᱮᱭ 2019 ᱨᱮ ᱢᱟᱱᱮ ᱞᱟᱥᱴ ᱦᱮᱡ ᱞᱮᱱᱟᱹᱧ᱾ ᱛᱚ ᱚᱱᱟ ᱯᱚᱨᱮ ᱛᱤᱱᱟᱹᱜ ᱫᱤᱱ ᱦᱩᱭᱱᱟ? 19, 20, 21, 22, 23, 24, 25, 26, ᱢᱟᱱᱮ ᱛᱩᱨᱩᱭ ᱥᱮᱨᱢᱟ, ᱢᱟᱱᱮ 7 ᱥᱮᱨᱢᱟ ᱯᱚᱨᱮ ᱦᱮᱡ ᱵᱮᱠ ᱮᱠᱡᱟᱢ ᱪᱟᱵᱟ ᱯᱚᱨᱮ ᱵᱟ ᱦᱮᱡ ᱟᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱛᱮᱦᱮᱧ ᱫᱚ ᱰᱮ 2, ᱰᱮ 2 ᱢᱟᱱᱮ ᱫᱤᱱ ᱵᱟ, ᱢᱟᱱᱮ ᱥᱮᱠᱮᱱᱰ ᱰᱮ ᱨᱮᱜᱮ ᱢᱮᱱᱟᱜ ᱞᱤᱧᱟ ᱱᱟᱰᱮ ᱠᱳᱞᱠᱟᱛᱟ ᱨᱮᱜᱮ ᱱᱟᱦᱟᱜ᱾ ᱱᱚᱣᱟ ᱵᱷᱤᱰᱤᱭᱳ ᱫᱚ ᱱᱚᱰᱮ ᱠᱷᱚᱱ ᱱᱟᱦᱟᱜ ᱠᱚᱱᱴᱤᱱᱤᱭᱩ ᱞᱤᱧ᱾ ᱟᱨ ᱥᱟᱶᱛᱮ ᱛᱟᱦᱮᱱ ᱛᱟᱵᱚᱱ ᱯᱮ᱾ ᱟᱨ ᱪᱮᱫ ᱪᱮᱫ ᱠᱚ ᱠᱚᱨᱟᱣᱮᱫᱼᱟ ᱞᱤᱧ ᱯᱩᱨᱟᱹ ᱡᱚᱛᱚ ᱠᱤᱪᱷᱩ ᱫᱮᱠᱷᱟᱣ ᱟᱯᱮᱭᱟ ᱞᱤᱧ ᱱᱟᱦᱟᱜ᱾ ᱱᱤᱛᱚᱜ ᱱᱟᱦᱟᱜ ᱠᱟᱹᱴᱤᱡ ᱪᱩᱞᱩᱝ ᱵᱟᱦᱟᱨ ᱥᱮᱱ ᱪᱟᱞᱟᱜ ᱞᱟᱹᱜᱤᱫ ᱞᱤᱧ ᱱᱟᱦᱟᱜ᱾ ᱥᱚᱦᱟᱜᱤ ᱫᱚ ᱵᱟᱭ ᱨᱮᱰᱤ ᱠᱟᱱᱟ, ᱩᱱᱤ ᱠᱟᱹᱴᱤᱡ ᱪᱩᱞᱩᱝ ᱨᱮᱰᱤ ᱦᱚᱪᱚᱭᱮ ᱯᱮ, ᱢᱟᱱᱮ ᱠᱟᱹᱴᱤᱡ ᱪᱩᱞᱩᱝ ᱯᱷᱨᱮᱥ ᱦᱚᱪᱚᱭᱮ ᱯᱮ, ᱛᱟᱨᱯᱚᱨᱮ ᱦᱤᱡᱩᱜ ᱠᱟᱱᱟᱭ ᱱᱟᱦᱟᱜ ᱵᱞᱚᱜ ᱛᱮ᱾ ᱱᱚᱜᱼᱚᱭ ᱱᱤᱛᱚᱜ ᱫᱚ ᱢᱚᱥᱞᱟ ᱠᱚᱥᱟᱭ ᱫᱟᱞᱤᱧ ᱥᱚᱢᱚᱭ, ᱢᱚᱥᱞᱟ ᱠᱚᱥᱟ ᱠᱟᱛᱮ ᱟᱫᱚ ᱡᱤᱞ ᱮᱢ ᱦᱩᱭᱩᱜᱼᱟ ᱱᱤᱛᱚᱜ ᱫᱚ᱾ ᱟᱨ ᱱᱚᱛᱮ ᱨᱮ ᱫᱟᱜ ᱞᱚᱞᱚ ᱵᱟᱹᱭᱥᱟᱹᱣ ᱠᱟᱜᱼᱟᱹᱧ᱾ ᱮᱵᱟᱨ ᱠᱚᱥᱟ ᱦᱩᱭ ᱞᱮᱱ ᱠᱷᱟᱱ ᱜᱮ ᱚᱱᱟ ᱞᱚᱞᱚ ᱫᱟᱜ ᱤᱧ ᱫᱩᱞᱟᱜᱼᱟ᱾ ᱟᱨ ᱢᱤᱫᱴᱟᱝ ᱫᱚ ᱦᱩᱭᱱᱟ, ᱢᱤᱫᱴᱟᱝ ᱯᱤᱴᱷᱟᱹ ᱜᱤᱧ ᱦᱩᱭ ᱠᱮᱜᱼᱟ, ᱟᱨ ᱢᱤᱫᱴᱟᱝ ᱤᱧ ᱵᱟᱹᱭᱥᱟᱹᱣ ᱠᱟᱜᱼᱟ᱾ ᱟᱨᱚ ᱢᱮᱱᱟᱜᱼᱟ, ᱱᱚᱣᱟ ᱠᱚ ᱟᱨᱚ ᱤᱭᱟᱹ ᱦᱩᱭᱩᱜᱼᱟ, ᱵᱮᱱᱟᱣ ᱦᱩᱭᱩᱜᱼᱟ, ᱮᱠᱷᱚᱱᱳ ᱢᱮᱱᱟᱜ ᱜᱮᱭᱟ᱾ ᱯᱩᱨᱟᱹ ᱨᱟᱹᱱᱤ ᱞᱮᱠᱟ ᱥᱮᱛᱟᱜ ᱯᱟᱭᱟᱨ ᱨᱮ ᱡᱚᱢᱟᱜ ᱧᱟᱢ ᱟᱠᱟᱫ᱾ ᱟᱡ ᱛᱮᱜᱮ ᱥᱟᱵ ᱡᱚᱝᱟᱭᱮᱱᱟ ᱟᱨ ᱡᱚᱢ ᱪᱷᱩᱴᱟᱹᱣ ᱮᱱᱟ᱾ ᱟᱹᱞᱤᱧ ᱫᱚ ᱞᱟᱜᱟᱭᱮᱫ ᱞᱤᱧᱟ᱾ ᱞᱮ, ᱱᱚᱰᱮ ᱠᱷᱚᱱ ᱚᱰᱚᱠᱚᱜ ᱵᱤᱱ᱾ ᱦᱮᱸ᱾ ᱥᱤᱵᱤᱞ ᱠᱟᱱᱟ, ᱥᱤᱵᱤᱞ ᱠᱟᱱᱟ, ᱥᱤᱵᱤᱞ ᱠᱟᱱᱟ᱾ ᱦᱮᱸ? ᱥᱤᱵᱤᱞ ᱠᱟᱱᱟ? ᱢᱟᱢᱟ, ᱪᱮᱠᱟ ᱵᱩᱡᱷᱟᱹᱣᱮᱫ ᱟᱢ? ᱫᱮ᱾ ᱪᱮᱫ ᱡᱚᱢᱮᱜᱼᱟ ᱢᱟᱢᱟ? ᱟᱹᱜᱩ ᱫᱚ ᱤᱧ ᱞᱟᱹᱜᱤᱫ ᱟᱹᱜᱩ ᱞᱮᱫᱤᱧᱟ ᱠᱚ, ᱠᱤᱱᱛᱩ ᱩᱱᱤ ᱜᱮ ᱦᱟᱛᱟᱣ ᱡᱚᱝᱟᱭᱮᱱᱟᱭ᱾ ᱫᱮᱠᱷᱮ ᱤᱧ ᱡᱚᱢᱤᱧ᱾ ᱡᱚᱢ᱾ ᱪᱷᱟᱲᱟ ᱠᱟᱛᱮ ᱡᱚᱢ᱾ ᱢᱟᱢᱟ, ᱪᱮᱫ ᱡᱚᱢᱮᱜᱼᱟᱢ ᱚᱱᱟ ᱫᱚ? ᱚᱱᱟ ᱛᱚ ᱞᱟᱹᱭ ᱢᱮ, ᱪᱮᱫ ᱠᱟᱱᱟ? ᱥᱮᱛᱟᱜ ᱯᱟᱭᱟᱨ ᱨᱮ ᱪᱮᱫ ᱠᱚ ᱮᱢ ᱟᱠᱟᱫ ᱢᱮᱭᱟ ᱠᱚ? ᱥᱮᱛᱟᱜ ᱯᱟᱭᱟᱨ ᱨᱮ ᱯᱤᱴᱷᱟᱹ ᱠᱚ ᱮᱢ ᱠᱟᱫᱤᱧᱟ᱾ ᱚ, ᱚᱱᱟ ᱱᱤᱛᱚᱜ ᱧᱮᱞ ᱠᱤᱧ᱾ ᱱᱚᱣᱟ ᱢᱟ ᱥᱩᱠᱨᱤ ᱡᱤᱞ ᱯᱤᱴᱷᱟᱹ᱾ ᱳ, ᱚᱱᱟ ᱠᱷᱟᱹᱛᱤᱨ ᱛᱮ ᱟᱢ ᱫᱚ ᱢᱟᱲᱟᱝ ᱨᱮ ᱠᱚᱭ ᱡᱚᱝᱟ ᱟᱠᱟᱱᱟᱢ᱾ ᱱᱚᱣᱟ ᱫᱚ ᱟᱡᱟᱜ ᱯᱷᱮᱵᱟᱨᱮᱴ ᱠᱟᱱ ᱛᱟᱭᱟ᱾ ᱳᱭ ᱡᱚ, ᱡᱚ, ᱡᱚ᱾ ᱟᱨ ᱱᱟᱣᱟ ᱢᱤᱫᱴᱮᱱ ᱡᱤᱱᱤᱥ, ᱚᱱᱟ ᱢᱟ ᱵᱟᱝ ᱫᱮᱠᱷᱟᱣ ᱠᱟᱜ ᱯᱮᱭᱟᱹᱧ ᱱᱚᱣᱟ, ᱦᱮᱸ᱾ ᱱᱚᱜᱼᱚᱭ᱾ ᱪᱟᱹᱞᱩ ᱠᱟᱱᱟ? ᱵᱟᱝ ᱪᱟᱹᱞᱩ ᱠᱟᱱᱟ᱾ ᱢᱟᱢᱟ ᱴᱮᱥᱴᱤ? ᱱᱟ, ᱱᱟ᱾ ᱴᱮᱥᱴᱤ? ᱟᱭᱳ᱾ ᱱᱚᱣᱟ ᱡᱷᱚᱛᱚ ᱦᱚᱲ ᱯᱨᱟᱭ ᱛᱚ ᱧᱮᱞ ᱟᱠᱟᱫ ᱯᱮ᱾ ᱦᱮᱸ᱾ ᱟᱨ ᱵᱤᱴᱤ ᱱᱟᱣᱟ ᱜᱮ ᱧᱮᱞᱮᱜᱼᱟ ᱛᱚ ᱯᱩᱨᱟᱹ ᱨᱟᱹᱥᱠᱟᱹ ᱩᱛᱟᱹᱨᱚᱜ ᱠᱟᱱᱟᱭ᱾ ᱠᱷᱮᱞᱮᱫ ᱛᱟᱞᱮ ᱱᱚᱣᱟ ᱥᱟᱶᱛᱮ᱾ ᱡᱚᱢ ᱦᱩᱭ ᱠᱮᱜᱼᱟᱢ? ᱠᱷᱟᱹᱞᱤ ᱜᱮ ᱠᱷᱟᱹᱞᱤ ᱵᱟᱨᱭᱟ ᱜᱟᱱ ᱡᱤᱞ ᱡᱚᱢ ᱠᱮᱜᱼᱟ ᱦᱚᱴᱚᱨ ᱦᱚᱴᱚᱨ ᱛᱮ᱾ ᱟᱨ ᱟᱢ ᱞᱟᱹᱭ ᱢᱮ, ᱪᱮᱫᱠᱟ ᱦᱩᱭ ᱠᱟᱱᱟ? ᱴᱮᱥᱴᱤ ᱵᱩᱡᱷᱟᱹᱜ ᱠᱟᱱᱟ? ᱟᱫᱮ ᱫᱮ᱾ ᱟᱢ ᱯᱟᱲᱦᱟᱜ ᱟᱢ? ᱚᱱᱟ ᱥᱩᱱᱩᱢ ᱥᱩᱱᱩᱢ ᱛᱤ ᱛᱮᱜᱮ ᱮᱢ ᱠᱮᱫᱮᱭᱟ ᱯᱮᱱᱥᱤᱞ ᱫᱚ᱾ ᱪᱟᱵᱟ ᱠᱮᱫ ᱛᱮ᱾ ᱵᱟᱹᱵᱩᱣᱟᱜ ᱜᱟᱹᱰᱤ ᱛᱮ ᱱᱤᱛᱚᱜ ᱥᱮᱱᱚᱜ ᱠᱟᱱᱟᱞᱤᱧ ᱱᱟᱦᱟᱜ ᱠᱟᱹᱴᱤᱡ ᱵᱟᱦᱟᱨ ᱥᱮᱱ᱾ ᱟᱨ ᱱᱩᱭ ᱰᱨᱟᱭᱵᱷᱟᱨ ᱛᱟᱞᱮ ᱧᱮᱞ ᱛᱟᱵᱚᱱ ᱯᱮ᱾ ᱮᱭ, ᱥᱩᱱᱩᱢᱟᱜ ᱫᱚ ᱧᱟᱢ ᱟᱠᱟᱫ ᱰᱤᱠᱤ ᱫᱚ᱾ ᱟᱨ ᱵᱟᱹᱵᱩ ᱢᱟ ᱪᱮᱛᱟᱱ ᱨᱮ ᱡᱟᱹᱯᱤᱫᱮᱜᱼᱟᱭ, ᱚᱱᱟ ᱠᱷᱟᱹᱛᱤᱨ ᱛᱮ ᱱᱤᱛᱚᱜ ᱮᱠᱥᱯᱮᱨᱤᱢᱮᱱᱴ ᱪᱟᱹᱞᱩᱜ ᱠᱟᱱᱟ ᱱᱚᱰᱮ᱾ ᱟᱨ ᱱᱚᱜᱼᱚᱭ ᱥᱟᱡ ᱥᱟᱯᱲᱟᱣ ᱠᱟᱛᱮ ᱨᱮᱰᱤ, ᱴᱷᱟᱱᱰᱟ ᱦᱚᱸ ᱞᱟᱜᱟᱣ ᱟᱠᱟᱱᱟ᱾ ᱛᱚ ᱦᱳᱭ, ᱱᱤᱛᱚᱜ ᱥᱮᱱᱚᱜ ᱠᱟᱱᱟᱞᱮ ᱠᱟᱹᱴᱤᱡ ᱠᱚᱞᱮᱡᱽ ᱥᱮᱱ᱾ ᱟᱨ ᱟᱹᱰᱤ ᱫᱤᱱ ᱠᱷᱚᱱ ᱠᱚᱞᱮᱡᱽ ᱥᱮᱱ ᱵᱟᱝ ᱪᱟᱞᱟᱣ ᱠᱟᱹᱱᱟᱹᱧ᱾ ᱤᱧᱟᱹᱜ ᱠᱤᱪᱷᱩ ᱥᱟᱨᱴᱤᱯᱷᱤᱠᱮᱴ ᱠᱚ ᱟᱹᱜᱩ ᱵᱟᱹᱠᱤ ᱜᱮᱭᱟ᱾ ᱦᱩᱭᱱᱟ 5 ᱥᱮᱨᱢᱟ, 6 ᱥᱮᱨᱢᱟ ᱰᱷᱮᱨ ᱦᱩᱭᱱᱟ, ᱢᱟᱱᱮ 7-8 ᱥᱮᱨᱢᱟ ᱦᱩᱭᱱᱟ᱾ ᱛᱚ ᱟᱹᱰᱤ ᱫᱤᱱ ᱯᱚᱨ ᱥᱮᱱ ᱦᱩᱭᱩᱜ ᱠᱟᱱᱟ ᱱᱟᱦᱟᱜ, ᱫᱚᱨᱠᱟᱨ ᱠᱷᱟᱹᱛᱤᱨ ᱛᱮᱜᱮ᱾ ᱵᱟᱹᱵᱩ ᱯᱷᱳᱱᱟᱭ ᱠᱟᱱᱟ᱾ ᱯᱷᱟᱭᱱᱟᱞᱤ ᱜᱟᱹᱰᱤ ᱨᱮᱱᱟᱜ ᱡᱚᱛᱚ ᱠᱤᱪᱷᱩ ᱵᱩᱡᱷᱟᱹ ᱵᱩᱡᱷᱤ ᱠᱟᱛᱮ ᱱᱚᱜᱼᱚᱭ ᱩᱰᱩᱠ ᱦᱩᱭᱱᱟᱞᱮ ᱱᱟᱦᱟᱜ᱾ ᱟᱨ ᱠᱳᱞᱠᱟᱛᱟ ᱨᱟᱥᱛᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱵᱩᱡᱷᱟᱹᱜ ᱠᱟᱱᱟ᱾ ᱟᱨ ᱱᱤᱛᱚᱜ ᱡᱮᱦᱮᱛᱩ ᱥᱮᱛᱟᱜ ᱵᱮᱲᱟ, ᱚᱱᱟ ᱠᱷᱟᱹᱛᱤᱨ ᱛᱮ ᱯᱷᱟᱸᱠᱟ ᱜᱮᱭᱟ᱾ ᱛᱚ ᱱᱚᱜᱼᱚᱭ ᱧᱮᱞ ᱧᱮᱞ ᱛᱮ ᱥᱮᱴᱮᱨ ᱦᱩᱭᱱᱟᱞᱮ ᱱᱟᱦᱟᱜ ᱠᱚᱞᱮᱡᱽ ᱛᱮᱜᱮ᱾ ᱟᱨ ᱟᱹᱰᱤ ᱫᱤᱱ ᱯᱚᱨᱮ, ᱯᱨᱟᱭ ᱟᱹᱰᱤ ᱫᱤᱱ ᱯᱚᱨᱮ ᱜᱮ ᱦᱤᱡᱩᱜ ᱠᱟᱹᱱᱟᱹᱧ ᱱᱟᱦᱟᱜ ᱠᱚᱞᱮᱡᱽ ᱛᱮ᱾ ᱛᱚ ᱮᱛᱚ ᱪᱚᱨᱚᱠ ᱵᱩᱡᱷᱟᱹᱣᱮᱫ ᱛᱟᱦᱮᱱᱤᱧ, ᱪᱮᱫ ᱞᱟᱹᱭ ᱟᱯᱮᱭᱟᱹᱧ, ᱠᱷᱟᱹᱞᱤ ᱤᱧᱨᱮᱱ ᱜᱟᱛᱮ ᱠᱚᱜᱮ ᱠᱟᱹᱴᱤᱡ ᱢᱤᱥ ᱵᱟᱲᱟᱭᱮᱫ ᱠᱚ ᱛᱟᱦᱮᱱᱤᱧ᱾ ᱟᱨ ᱠᱷᱚᱵᱚᱨ ᱫᱚ ᱠᱷᱚᱵᱚᱨ ᱞᱮᱫ ᱠᱚᱣᱟᱹᱧ ᱡᱮ ᱟᱯᱮ ᱦᱚᱸ ᱦᱤᱡᱩᱜ ᱯᱮ, ᱢᱮᱱᱠᱷᱟᱱ ᱡᱮ ᱡᱟᱨ ᱠᱟᱹᱢᱤ ᱨᱮ ᱱᱤᱛᱚᱜ ᱵᱮᱥᱛᱚ ᱜᱮᱭᱟ ᱠᱚ, ᱚᱠᱚᱭ ᱵᱟᱯᱞᱟ ᱠᱟᱛᱮ ᱤᱧ ᱞᱮᱠᱟ ᱥᱚᱝᱥᱟᱨᱮᱫᱼᱟ ᱠᱚ, ᱚᱠᱚᱭ ᱠᱚ ᱠᱟᱹᱢᱤᱭᱮᱫᱼᱟ ᱠᱚ, ᱛᱚ ᱚᱱᱟ ᱠᱷᱟᱹᱛᱤᱨ ᱛᱮ ᱵᱟᱠᱚ ᱦᱮᱡ ᱫᱟᱲᱮ ᱞᱮᱫᱼᱟ ᱠᱚ᱾ ᱱᱚᱜᱼᱚᱭ ᱯᱷᱟᱭᱱᱟᱞᱤ ᱦᱮᱡ ᱥᱮᱴᱮᱨ ᱟᱠᱟᱱᱟᱹᱧ ᱟᱹᱰᱤ ᱫᱤᱱ ᱯᱚᱨᱮ ᱤᱧᱟᱹᱜ ᱠᱚᱞᱮᱡᱽ ᱛᱮ, ᱥᱮᱭ 2019 ᱨᱮ ᱢᱟᱱᱮ ᱞᱟᱥᱴ ᱦᱮᱡ ᱞᱮᱱᱟᱹᱧ᱾ ᱛᱚ ᱚᱱᱟ ᱯᱚᱨᱮ ᱛᱤᱱᱟᱹᱜ ᱫᱤᱱ ᱦᱩᱭᱱᱟ? 19, 20, 21, 22, 23, 24, 25, 26, ᱢᱟᱱᱮ 6 ᱥᱮᱨᱢᱟ, ᱢᱟᱱᱮ 7 ᱥᱮᱨᱢᱟ ᱯᱚᱨᱮ ᱦᱮᱡ ᱵᱮᱠ ᱠᱟᱹᱱᱟᱹᱧ᱾ ᱮᱠᱡᱟᱢ ᱪᱟᱵᱟ ᱯᱚᱨᱮ ᱵᱟ ᱦᱮᱡ ᱟᱠᱟᱱᱟ, ᱦᱮᱸ? ᱡᱩᱫᱤ ᱵᱮᱥᱴ ᱥᱴᱩᱰᱮᱱᱴ ᱛᱟᱦᱮᱸ ᱠᱚᱜ ᱤᱧ, ᱛᱟᱦᱞᱮ ᱠᱤ ᱟᱨ ᱚᱲᱟᱜ ᱨᱮ ᱫᱟᱠᱟ ᱩᱛᱩ ᱤᱥᱤᱱ ᱠᱮᱭᱟᱹᱧ? ᱪᱟᱞᱟᱜ ᱠᱚᱧ ᱚᱠᱟ ᱥᱯᱮᱥ ᱢᱮᱥ ᱠᱚᱨᱮ ᱪᱟᱞᱟᱜ ᱠᱚᱧ ᱦᱩᱱᱟᱹᱝ ᱱᱟ᱾ ᱛᱚ ᱦᱳᱭ, ᱚᱱᱟ ᱠᱷᱟᱹᱛᱤᱨ ᱛᱮ ᱦᱮᱡ ᱠᱟᱹᱱᱟᱹᱧ ᱱᱟᱦᱟᱜ, ᱢᱤᱫᱴᱟᱝ ᱥᱟᱨᱴᱤᱯᱷᱤᱠᱮᱴ ᱦᱟᱛᱟᱣ ᱨᱮᱱᱟᱜ ᱢᱮᱱᱟᱜᱼᱟ᱾ ᱛᱚ ᱱᱚᱜᱼᱚᱭ ᱠᱚᱞᱮᱡᱽ ᱨᱮ ᱟᱹᱰᱤ ᱫᱤᱱ ᱯᱚᱨᱮ ᱦᱮᱡ ᱠᱟᱹᱱᱟᱹᱧ, ᱟᱨ ᱡᱮᱦᱮᱛᱩ ᱱᱤᱛᱚᱜ ᱨᱟᱵᱟᱝ ᱫᱤᱱ, ᱛᱤᱱᱟᱹᱜ ᱪᱚᱨᱚᱠ ᱠᱚ ᱥᱟᱡᱟᱣ ᱟᱠᱟᱫ ᱠᱚ, ᱧᱮᱞ ᱛᱟᱵᱚᱱ ᱯᱮ ᱠᱟᱹᱴᱤᱡ᱾ ᱦᱳᱭ, ᱱᱟ? ᱟᱹᱰᱤ ᱪᱚᱨᱚᱠ ᱜᱟᱨᱰᱮᱱ ᱥᱟᱡᱟᱣ ᱟᱠᱟᱫ ᱠᱚ᱾ ᱯᱩᱨᱟᱹ ᱟᱹᱰᱤ ᱪᱚᱨᱚᱠ ᱜᱟᱨᱰᱮᱱ᱾ ᱱᱚᱣᱟ ᱫᱚ ᱟᱞᱮᱭᱟᱜ ᱜᱟᱨᱰᱮᱱ ᱮᱨᱤᱭᱟ ᱠᱟᱱᱟ᱾ ᱡᱚᱠᱷᱚᱱ ᱢᱟᱲᱟᱝ ᱯᱟᱲᱦᱟᱜ ᱠᱟᱱ ᱛᱟᱦᱮᱱᱟ, ᱚᱱᱟ ᱴᱟᱭᱤᱢ ᱨᱮ ᱛᱟᱦᱮᱸ ᱞᱮᱱᱟ, ᱢᱮᱱᱠᱷᱟᱱ ᱱᱩᱱᱟᱹᱜ ᱜᱟᱱ ᱫᱚ ᱵᱟᱝ ᱛᱟᱦᱮᱸ ᱞᱮᱱᱟ, ᱛᱚᱠᱷᱚᱱ ᱫᱚ ᱚᱞᱯᱚ ᱚᱞᱯᱚ ᱛᱟᱦᱮᱸ ᱞᱮᱱᱟ᱾ ᱟᱨ ᱵᱤᱴᱤᱭᱟᱜ ᱚᱵᱚᱥᱛᱟ ᱧᱮᱞ ᱛᱟᱵᱚᱱ ᱯᱮ, ᱢᱟᱱᱮ ᱟᱡᱟᱜ ᱫᱩᱱᱤᱭᱟ ᱨᱮᱜᱮ ᱦᱮᱡ ᱠᱟᱱᱟ, ᱟᱡᱟᱜ ᱠᱚᱞᱮᱡᱽ ᱠᱟᱱᱟ, ᱟᱡᱟᱜ ᱯᱟᱣᱟᱨ᱾ ᱤᱧᱟᱹᱜ ᱩᱱᱟᱹᱜ ᱯᱟᱣᱟᱨ ᱵᱟᱹᱱᱩᱜᱼᱟ, ᱡᱚᱛᱚ ᱱᱩᱭ ᱯᱟᱣᱟᱨ ᱫᱮᱠᱷᱟᱭ᱾ ᱮ ᱢᱟ, ᱵᱟᱝ ᱵᱚᱛᱚᱨᱚᱜ ᱠᱟᱱᱟ? ᱵᱟᱝ, ᱪᱮᱫ ᱵᱚᱛᱚᱨᱚᱜ ᱠᱟᱱᱟ? ᱟᱡ ᱟᱭᱟᱜ ᱠᱚᱞᱮᱡᱽ ᱠᱟᱱᱟ ᱱᱟ᱾ ᱛᱚ ᱴᱷᱤᱠ ᱜᱮᱭᱟ, ᱤᱧᱟᱹᱜ ᱠᱟᱹᱴᱤᱡ ᱥᱟᱨᱴᱤᱯᱷᱤᱠᱮᱴ ᱦᱟᱛᱟᱣ ᱨᱮᱱᱟᱜ ᱢᱮᱱᱟᱜᱼᱟ᱾ ᱠᱚᱞᱮᱡᱽ ᱫᱮᱠᱷᱟᱣ ᱟᱠᱚ ᱢᱮ᱾ ᱦᱳᱭ, ᱟᱜᱮ ᱥᱟᱨᱴᱤᱯᱷᱤᱠᱮᱴ ᱦᱟᱛᱟᱣ ᱨᱮᱱᱟᱜ ᱢᱮᱱᱟᱜᱼᱟ, ᱠᱟᱹᱴᱤᱡ ᱧᱮᱞ ᱞᱮᱜᱤᱧ ᱦᱟᱸᱜ, ᱛᱟᱨᱯᱚᱨ ᱫᱮᱠᱷᱟᱭ᱾ ᱢᱟᱢᱟ, ᱪᱮᱫ ᱦᱟᱛᱟᱭᱟᱢ? ᱦᱮᱸ, ᱯᱩᱨᱟᱹ ᱟᱹᱲᱤᱥ ᱪᱟᱵᱟᱭᱮᱱᱟ᱾ ᱦᱮᱸ, ᱢᱟᱢᱟ ᱫᱚ ᱨᱟᱹᱜᱤ ᱩᱛᱟᱹᱨ ᱮᱱᱟ᱾ ᱞᱟᱹᱭ, "ᱪᱷᱤ, ᱚᱠᱟᱨᱮ ᱟᱹᱜᱩ ᱠᱟᱫᱤᱧᱟ?" ᱩᱱᱤ ᱫᱚ ᱢᱚᱱᱮ ᱢᱚᱱᱮ ᱵᱷᱟᱵᱤᱭᱟ, "ᱵᱟᱝᱟ ᱢᱟᱢᱟ, ᱱᱚᱣᱟ ᱫᱚ ᱦᱩᱭᱩᱜ ᱠᱟᱱᱟ ᱤᱧᱟᱹᱜ ᱠᱚᱞᱮᱡᱽ ᱠᱟᱱᱟ, ᱚᱠᱟ ᱫᱚ ᱟᱞᱚᱢ ᱠᱚᱨᱟᱭᱟ, ᱱᱚᱣᱟ ᱨᱮᱜᱮ ᱵᱷᱚᱨᱛᱤ ᱢᱤᱭᱟᱹᱧ ᱱᱟ?" ᱤᱡ ᱠᱮᱭᱟ? ᱴᱟᱭᱤᱢ ᱟᱨ ᱵᱟᱝ ᱧᱟᱢ ᱞᱮᱢ, ᱱᱤᱛᱚᱜ ᱤᱡ ᱠᱮᱭᱟᱢ? ᱪᱟᱵᱟ ᱠᱮᱜᱼᱟ᱾ ᱛᱚ ᱯᱷᱟᱭᱱᱟᱞᱤ ᱚᱠᱟ ᱠᱟᱹᱢᱤ ᱞᱟᱹᱜᱤᱫ ᱦᱮᱡ ᱞᱮᱱᱟᱞᱤᱧ, ᱚᱱᱟ ᱫᱚ ᱦᱩᱭᱱᱟ᱾ ᱟᱬᱜᱚ ᱠᱟᱭ ᱢᱮ, ᱟᱬᱜᱚ ᱠᱟᱭ ᱢᱮ ᱱᱚᱰᱮ᱾ ᱥᱟᱵ, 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 ᱱᱚᱣᱟ ᱚᱲᱮᱡ ᱛᱟᱢᱟ ᱡᱩᱫᱤ ᱟᱢᱟᱜ᱾ ᱪᱟᱵᱟᱭᱱᱟ? ᱱᱮ, ᱫᱟᱹᱲ ᱢᱮ, ᱠᱟᱹᱴᱤᱡ ᱪᱩᱞᱩᱝ ᱠᱷᱮᱞ ᱦᱟᱛᱟᱲ ᱢᱮ, ᱫᱩ᱾ ᱱᱟ᱾ ᱴᱷᱤᱠ ᱴᱷᱟᱠ ᱜᱮᱭᱟ ᱥᱮ? ᱵᱟᱥ, ᱯᱟᱥ ᱟᱠᱟᱧ ᱥᱮ? ᱜᱨᱮᱡᱩᱭᱮᱥᱚᱱ ᱠᱚᱢᱯᱞᱤᱴ ᱟᱠᱟᱧ ᱛᱚ᱾ ᱢᱟᱢᱟ᱾ ᱦᱮᱸ? ᱱᱚᱣᱟ 2021 ᱨᱮ ᱟᱠᱚ ᱰᱮᱥᱯᱟᱪ ᱟᱠᱟᱫ᱾ ᱚ ᱦᱚ, ᱟᱪᱪᱷᱟ᱾ ᱪᱚᱞᱚ, ᱱᱚᱣᱟ ᱜᱮ ᱢᱤᱫᱴᱟᱝ ᱤᱧᱟᱹᱜ ᱯᱮᱱᱰᱤᱝ ᱛᱟᱦᱮᱸ ᱞᱮᱱᱟ, ᱧᱟᱢ ᱦᱩᱭᱱᱟ᱾ ᱛᱚ ᱪᱚᱞᱚ, ᱢᱟᱢᱟ, ᱪᱚᱞᱚ᱾ ᱛᱚ ᱱᱚᱜᱼᱚᱭ ᱯᱷᱟᱭᱱᱟᱞᱤ ᱦᱟᱛᱟᱣ ᱢᱟ ᱦᱩᱭᱱᱟ, ᱱᱤᱛᱚᱜ ᱠᱚᱞᱮᱡᱽ ᱨᱮ ᱴᱟᱴᱟ ᱵᱟᱭ ᱵᱟᱭ ᱠᱟᱛᱮ ᱨᱩᱣᱟᱹᱲ ᱠᱟᱱᱟᱞᱤᱧ ᱱᱟᱦᱟᱜ᱾ ᱱᱚᱝᱠᱟ ᱵᱷᱤᱰᱤᱭᱳ ᱮᱞᱟᱣ ᱵᱟᱹᱱᱩᱜᱼᱟ, ᱛᱟᱣ ᱩᱠᱩ ᱩᱠᱩ ᱛᱮ ᱠᱟᱹᱴᱤᱡ ᱠᱚᱨᱟᱣ ᱠᱟᱹᱧ᱾ ᱱᱚᱜᱼᱚᱭ ᱥᱤᱥᱤ ᱠᱮᱢᱮᱨᱟ ᱨᱮ ᱡᱷᱚᱛᱚ ᱢᱮᱱᱟᱜ ᱵᱚᱱᱟ ᱱᱟᱦᱟᱜ᱾ ᱛᱚ ᱱᱚᱜᱼᱚᱭ ᱱᱚᱣᱟ ᱜᱮ ᱛᱟᱦᱮᱸ ᱞᱮᱱᱟ ᱦᱩᱰᱤᱧ ᱥᱟ ᱢᱤᱫᱴᱟᱝ ᱠᱚᱞᱮᱡᱽ ᱫᱤᱱ᱾ ᱪᱚᱞᱚ ᱢᱟᱢᱟ, ᱪᱚᱞᱚ᱾ ᱛᱚ ᱨᱩᱣᱟᱹᱲ ᱠᱟᱱᱟᱞᱤᱧ᱾ ᱟᱨ ᱱᱤᱛᱚᱜ ᱫᱚ ᱥᱮᱱᱚᱜ ᱠᱟᱱᱟᱞᱮ ᱱᱟᱦᱟᱜ, ᱢᱟᱱᱮ ᱚᱠᱟᱨᱮ ᱤᱧ ᱛᱟᱦᱮᱸ ᱞᱮᱱᱟᱹᱧ ᱦᱩᱰᱤᱧ ᱠᱷᱚᱱ, ᱴᱷᱟᱠᱩᱨ ᱯᱩᱠᱩᱨ, ᱢᱟᱱᱮ ᱤᱧᱟᱹᱜ ᱡᱚᱱᱢᱚ ᱟᱨᱠᱤ ᱚᱠᱟᱨᱮ ᱦᱩᱭ ᱠᱟᱱᱟ, ᱚᱱᱟ ᱟᱹᱛᱩ ᱨᱮ ᱥᱮᱱᱚᱜ ᱠᱟᱹᱱᱟᱹᱧ ᱱᱟᱦᱟᱜ᱾ ᱛᱚ ᱱᱚᱜᱼᱚᱭ ᱠᱤᱪᱷᱩ ᱫᱤᱱ ᱯᱚᱨᱮ ᱢᱟ ᱵᱟᱯᱤᱭᱟᱜ ᱨᱤᱴᱟᱭᱟᱨᱢᱮᱱᱴ ᱢᱮᱱᱟᱜᱼᱟ ᱱᱟᱦᱟᱜ, ᱵᱟᱵᱟ ᱛᱟᱠᱚ ᱪᱟᱞᱟᱜ ᱟᱠᱚ ᱱᱟᱦᱟᱜ ᱦᱟᱱᱛᱮ ᱠᱚᱞᱞᱟᱱᱤ ᱥᱮᱱ, ᱟᱨ ᱱᱚᱰᱮ ᱵᱟᱠᱚ ᱛᱟᱦᱮᱱᱟ ᱠᱚ ᱠᱳᱞᱠᱟᱛᱟ ᱨᱮ᱾ ᱛᱚ ᱵᱷᱟᱵᱤ ᱠᱤᱧ ᱪᱚᱞᱚ ᱠᱚᱞᱮᱡᱽ ᱢᱟ ᱥᱩᱨ ᱨᱮ ᱦᱮᱡ ᱠᱟᱹᱱᱟᱹᱧ ᱱᱟᱦᱟᱜ, ᱟᱨ ᱱᱚᱣᱟ ᱠᱚᱞᱮᱡᱽ ᱥᱩᱨ ᱨᱮᱜᱮ ᱢᱮᱱᱟᱜᱼᱟ ᱱᱟᱦᱟᱜ ᱚᱱᱟ ᱡᱟᱭᱜᱟᱴᱟ᱾ ᱛᱚ ᱵᱷᱟᱵᱤ ᱤᱧ ᱪᱚᱞᱚ ᱚᱸᱰᱮ ᱠᱷᱚᱱ ᱠᱟᱹᱴᱤᱡ ᱪᱩᱞᱩᱝ ᱫᱟᱬᱟ ᱵᱟᱲᱟ ᱠᱟᱛᱮ ᱦᱮᱡ ᱞᱮᱜᱮ ᱞᱤᱧ, ᱟᱨ ᱵᱤᱴᱤ ᱟᱨ ᱥᱳᱱᱟ ᱦᱚᱸ ᱠᱟᱹᱴᱤᱡ ᱪᱩᱞᱩᱝ ᱫᱮᱠᱷᱟᱭ ᱞᱟᱹᱜᱤᱫ᱾ ᱪᱚᱞᱚ ᱛᱚᱵᱮ, ᱤᱧ ᱦᱚᱸ ᱟᱹᱰᱤ ᱫᱤᱱ ᱯᱚᱨᱮ ᱪᱟᱞᱟᱜ ᱠᱟᱹᱱᱟᱹᱧ ᱱᱟᱦᱟᱜ᱾ ᱧᱮᱞ ᱞᱮᱜᱮ ᱵᱚᱱ᱾ ᱱᱤᱭᱟᱹ ᱯᱚᱨ ᱟᱫᱚ ᱵᱟᱵᱚᱱ ᱦᱤᱡᱩᱜᱼᱟ ᱱᱟᱦᱟᱜ᱾ ᱦᱳᱭ᱾ ᱛᱚ ᱱᱚᱜᱼᱚᱭ ᱱᱚᱣᱟ ᱜᱮ ᱛᱟᱦᱮᱸ ᱞᱮᱱᱟ ᱤᱧᱟᱹᱜ ᱠᱚᱞᱮᱡᱽ᱾ মাকে দেখাও ঘরে গিয়ে। হ্যাঁ। ওমা, শাঁখা পড়লেই ভেঙে যাবে। ᱦᱮᱸ, ᱢᱟᱢᱟ, ᱚᱠᱟᱨᱮ ᱦᱮᱡ ᱠᱟᱱᱟ? এ, দিয়ে দাও, দিয়ে দাও, দিয়ে দাও। তোর মা? হ্যাঁ? তোর মা? মাম্মা? ও। আচ্ছা, ঠিক আছে। কি? কতটা হয়েছে? আমি বলছি, তুই তো, আমি দাঁড়িয়ে আছি, তুই ফটো তুলছিস। হ্যাঁ, ভিডিও বানাচ্ছিল। ভাবছি মনে হয় তোর মা। ও হো, ভিডিও কলে না? হ্যাঁ। আর এ খা, ও খেলো না, নষ্ট করলো। ভিডিও হচ্ছে। দিদিকে দাও, দিদিকে। হ্যাঁ, দিদির চকলেট দিদিকেই দিচ্ছে। ও হো, ও হো। এ মামা। বউ ঘর পরিষ্কার টরিষ্কার করে দেবে না, তখন পড়ে টরে গেছে, কি ফেলে ফেলে দিয়েছি। ᱛᱚ ᱦᱳᱭ, ᱧᱮᱞ ᱠᱮᱜᱼᱟ ᱯᱮ, ᱠᱚᱞᱮᱡᱽ ᱢᱟ ᱥᱮᱱ ᱦᱩᱭ ᱞᱮᱱᱟ, ᱚᱸᱰᱮ ᱠᱷᱚᱱ ᱠᱟᱹᱴᱤᱡ ᱪᱩᱞᱩᱝ ᱚᱠᱟ ᱥᱮᱱ ᱟᱞᱮ ᱡᱮ ᱛᱟᱦᱮᱱ ᱠᱟᱱ ᱛᱟᱦᱮᱱᱟᱞᱮ, ᱚᱠᱟ ᱚᱲᱟᱜ, ᱚᱠᱚᱭ ᱛᱟᱠᱚ ᱚᱲᱟᱜ ᱨᱮ ᱵᱷᱟᱲᱟ ᱛᱟᱦᱮᱱ ᱠᱟᱱ ᱛᱟᱦᱮᱱᱟᱞᱤᱧ, ᱛᱟᱦᱮᱱ ᱠᱟᱱ ᱛᱟᱦᱮᱱᱟᱞᱮ ᱦᱩᱰᱤᱧ ᱨᱮ, ᱚᱸᱰᱮ ᱜᱮ ᱫᱟᱬᱟ ᱵᱟᱲᱟᱭ ᱤᱫᱤ ᱞᱮᱫᱮᱭᱟ ᱞᱤᱧ ᱱᱩᱭ᱾ ᱟᱨ ᱠᱟᱹᱴᱤᱡ ᱪᱩᱞᱩᱝ ᱠᱞᱤᱯ ᱫᱮᱠᱷᱟ ᱞᱮᱫ ᱯᱮᱭᱟᱹᱧ᱾ ᱮᱠᱪᱩᱭᱮᱞᱤ ᱡᱷᱚᱛᱚ ᱦᱚᱲ ᱫᱚ ᱠᱮᱢᱮᱨᱟ ᱯᱷᱨᱮᱱᱰᱞᱤ ᱢᱟ ᱵᱟᱠᱚ ᱛᱟᱦᱮᱱ ᱜᱮᱭᱟ ᱠᱚ, ᱛᱚ ᱠᱮᱢᱮᱨᱟ ᱩᱰᱩᱠ ᱦᱚᱸ ᱪᱮᱠᱟ ᱪᱚ ᱵᱩᱡᱷᱟᱹᱣᱮᱫ ᱛᱟᱦᱮᱱᱤᱧ, ᱛᱟᱦᱚᱸ ᱥᱯᱮᱥᱟᱞ ᱚᱠᱚᱭ ᱞᱟᱹᱜᱤᱫ ᱥᱮᱱ ᱦᱩᱭ ᱞᱮᱱ ᱛᱟᱦᱮᱱᱤᱧ, ᱛᱚ ᱩᱱᱠᱩᱣᱟᱜ ᱜᱮ ᱵᱷᱤᱰᱤᱭᱳ ᱠᱟᱹᱴᱤᱡ ᱪᱩᱞᱩᱝ ᱫᱮᱠᱷᱟ ᱞᱮᱫ ᱤᱧ ᱱᱟ᱾ ᱟᱨ ᱟᱢ ᱪᱮᱠᱟ ᱵᱩᱡᱷᱟᱹᱣ ᱠᱮᱜᱼᱟᱢ ᱤᱧᱟᱹᱜ ᱠᱚᱞᱮᱡᱽ? ᱠᱚᱞᱮᱡᱽ ᱫᱚ ᱵᱮᱠᱟᱨ᱾ ᱵᱮᱠᱟᱨ? ᱚᱱᱟ ᱠᱚᱞᱮᱡᱽ᱾ ᱚᱱᱠᱟ ᱦᱚᱲ ᱞᱟᱹᱭ᱾ ᱜᱤᱫᱽᱨᱟᱹ ᱵᱟᱹᱪᱩᱜ ᱠᱚᱣᱟ, ᱢᱟᱥᱴᱟᱨ ᱵᱟᱹᱪᱩᱜ ᱠᱚᱣᱟ᱾ ᱦᱳᱭ, ᱮᱠᱪᱩᱭᱮᱞᱤ ᱢᱚᱨᱱᱤᱝ ᱨᱮᱫᱚ ᱚᱱᱠᱟ ᱜᱮ ᱛᱟᱦᱮᱱ ᱜᱮᱭᱟ, ᱰᱮ ᱨᱮᱫᱚ ᱴᱷᱤᱠ ᱴᱷᱟᱠ ᱛᱟᱦᱮᱱ ᱜᱮᱭᱟ ᱟᱨᱠᱤ᱾ ᱛᱚ ᱦᱮᱡ ᱠᱟᱛᱮ ᱜᱮ ᱡᱚᱢ ᱫᱩᱲᱩᱵ ᱦᱩᱭ ᱠᱟᱱᱟᱞᱮ ᱱᱟᱦᱟᱜ᱾ ᱟᱨ ᱦᱟᱸᱰᱮ ᱫᱚ ᱞᱟᱹᱭ ᱫᱚ ᱞᱟᱹᱭᱮᱫ ᱛᱟᱦᱮᱱᱟᱠᱚ ᱡᱚᱢ ᱞᱟᱹᱜᱤᱫ, ᱢᱮᱱᱠᱷᱟᱱ ᱞᱟᱹᱭ ᱠᱮᱫ ᱞᱤᱧ ᱵᱟᱝᱟ᱾ ᱟᱨ ᱱᱤᱛᱚᱜ ᱥᱟᱰᱮᱱ ᱦᱮᱡ ᱠᱟᱱᱟᱞᱤᱧ, ᱱᱤᱛᱚᱜ ᱫᱚ ᱵᱟᱹᱞᱤᱧ ᱡᱚᱢᱟᱞᱤᱧ ᱱᱟ, ᱢᱤᱫ ᱫᱤᱱ ᱦᱤᱡᱩᱜ ᱟᱹᱞᱤᱧ ᱱᱟ ᱥᱮᱛᱟᱜ ᱵᱮᱲᱟ ᱠᱷᱚᱱ ᱜᱮ ᱯᱩᱨᱟᱹ ᱢᱟᱱᱮ ᱵᱮᱥ ᱞᱮᱠᱟ ᱞᱟᱦᱟ ᱠᱷᱚᱱ ᱤᱱᱯᱷᱚᱨᱢ ᱠᱟᱛᱮ ᱦᱤᱡᱩᱜ ᱟᱹᱞᱤᱧ, ᱛᱟᱨᱯᱚᱨᱮ ᱡᱚᱢᱟᱞᱤᱧ ᱦᱮᱸ ᱱᱟ᱾ ᱛᱚ ᱛᱮᱦᱮᱧ ᱪᱮᱫ ᱢᱮᱱᱩ ᱢᱟ ᱵᱮᱱᱟᱣ ᱠᱷᱟᱭ? ᱛᱮᱦᱮᱧ ᱫᱚ ᱦᱟᱹᱠᱩ᱾ ᱦᱟᱹᱠᱩ ᱩᱛᱩ ᱟᱨ ᱫᱟᱠᱟ ᱟᱨ ᱥᱟᱶᱛᱮ ᱵᱷᱤᱰᱤᱭᱳ ᱧᱮᱞ ᱛᱟᱵᱚᱱ ᱯᱮ᱾ ᱩᱱᱤ ᱢᱟᱱᱮ ᱮᱠᱞᱟ ᱜᱮ ᱡᱚᱢᱟᱭ, ᱪᱮᱫᱟᱜ ᱪᱚ ᱤᱧᱟᱹᱜ ᱛᱤᱨᱮ ᱟᱨ ᱵᱟᱭ ᱡᱚᱢᱮᱜᱼᱟ, ᱱᱩᱭ ᱠᱷᱟᱹᱛᱤᱨ ᱛᱮ ᱵᱟᱭ ᱡᱚᱢᱮᱜᱼᱟ᱾ ᱱᱩᱭ ᱜᱮ ᱪᱟᱦᱟᱭ ᱛᱟᱦᱮᱱᱮ, ᱚᱱᱟᱜᱮ ᱩᱱᱤᱭᱟᱜ ᱦᱩᱭᱱᱟ, ᱛᱟᱭ ᱛᱚ? ᱢᱮᱛᱟ ᱠᱮᱫ ᱢᱤᱧ᱾ ᱦᱳᱭ᱾ ᱮᱠᱞᱟ ᱡᱚᱢ ᱢᱮ᱾ ᱟᱫᱷᱟ ᱥᱚ ᱩᱰᱩᱠᱚᱜ ᱠᱟᱱᱟ ᱵᱟᱝ? ᱟᱫᱟ, ᱟᱫᱟ ᱥᱚ᱾ ᱱᱩᱭ ᱟᱨ ᱢᱤᱫᱴᱟᱝ, ᱱᱩᱭᱟᱜ ᱵᱚᱞᱮ ᱛᱤ ᱠᱷᱚᱱᱟᱜ ᱟᱫᱟ ᱥᱚ ᱩᱰᱩᱠᱚᱜ ᱠᱟᱱᱟ᱾ ᱢᱟᱲᱟᱝ ᱵᱟᱹᱵᱩᱭ ᱞᱟᱹᱭ ᱛᱟᱦᱮᱸᱫ, ᱞᱟᱹᱭ, "ᱟᱫᱟ ᱥᱚ ᱠᱟᱱᱟ, ᱟᱫᱟ, ᱟᱫᱟ ᱥᱚ ᱠᱟᱱ ᱛᱟᱭ ᱛᱤᱧᱟ᱾" ᱢᱟᱨᱟᱝ ᱤᱧ ᱵᱟᱹᱵᱩ ᱚᱱᱠᱟ ᱜᱮ ᱟᱫᱟ ᱥᱚ ᱛᱟᱦᱮᱸᱫ, ᱚᱱᱟ ᱠᱷᱟᱹᱛᱤᱨ ᱛᱮ ᱩᱱᱤ ᱢᱟᱜ ᱛᱤᱨᱮ ᱵᱟᱭ ᱡᱚᱢᱮᱫ ᱛᱟᱦᱮᱱᱟ᱾ ᱟᱨ ᱱᱩᱭ ᱫᱚ ᱡᱚᱢ ᱫᱚ ᱡᱚᱢᱮᱫ ᱛᱟᱦᱮᱱᱟ, ᱵᱟᱨ ᱯᱮ ᱫᱤᱱ ᱠᱷᱚᱱ ᱩᱱᱤ ᱦᱚᱸ ᱥᱮᱬᱟ ᱤᱫᱤᱭᱮᱱᱟ ᱥᱮ, ᱱᱤᱛᱚᱜ ᱫᱚ ᱟᱡ ᱛᱮᱜᱮ ᱡᱚᱢᱟᱭ ᱱᱟᱦᱟᱜ᱾ ᱱᱟ᱾ ᱫᱟᱠᱟ ᱨᱮ ᱠᱷᱮᱞ ᱠᱟᱱᱟ, ᱩᱱᱤ ᱡᱚᱢᱮᱜᱼᱟᱭ᱾ ᱡᱚᱢ, ᱡᱚᱢ, ᱡᱚᱢ᱾ ᱦᱚᱞᱤᱰᱮ ᱢᱟ ᱱᱩᱭ ᱢᱟᱱᱟᱭ, ᱤᱧ ᱴᱷᱮᱱ ᱠᱷᱚᱱ ᱡᱟᱹᱥᱛᱤ᱾ ᱦᱳᱭ, ᱫᱟᱬᱟ ᱵᱟᱲᱟ ᱦᱮᱡ ᱮᱱᱟᱹᱧ, ᱯᱩᱨᱟᱹ ᱢᱟᱭᱤᱱᱰ ᱠᱚ ᱯᱷᱨᱮᱥ ᱩᱛᱟᱹᱨ ᱮᱱᱟ ᱩᱱᱟᱹᱜ ᱫᱤᱱ ᱯᱚᱨᱮ ᱠᱚᱞᱮᱡᱽ ᱨᱮ ᱫᱟᱬᱟ ᱠᱟᱛᱮ᱾ ᱛᱟᱨᱯᱚᱨᱮ ᱦᱮᱡ ᱠᱟᱛᱮ ᱱᱚᱜᱼᱚᱭ ᱞᱚᱞᱚ ᱞᱚᱞᱚ ᱫᱟᱠᱟ ᱥᱟᱶᱛᱮ ᱦᱟᱹᱠᱩ ᱩᱛᱩ, ᱟᱨ ᱦᱚᱞᱟ ᱜᱮ ᱡᱚᱢ ᱞᱮᱜᱼᱟ ᱞᱮ ᱡᱤᱞ, ᱥᱩᱠᱨᱤ ᱡᱤᱞ, ᱚᱱᱟ ᱠᱷᱟᱹᱛᱤᱨ ᱛᱮᱦᱮᱧ ᱫᱚ ᱥᱤᱢᱯᱚᱞ᱾ ᱟᱨ ᱵᱤᱴᱤ ᱚᱵᱚᱥᱛᱟ ᱧᱮᱞ ᱛᱟᱵᱚᱱ ᱯᱮ, ᱡᱚᱢ ᱠᱚᱢ, ᱯᱩᱨᱟᱹ ᱪᱷᱤᱫᱤᱨ ᱵᱤᱫᱤᱨ ᱪᱟᱵᱟ ᱟᱠᱟᱫ᱾ ᱦᱟᱱᱛᱮ ᱨᱮ ᱩᱱᱤ ᱥᱟᱯᱷᱟᱭ ᱠᱟᱱᱟ ᱠᱚ᱾ ᱢᱚᱦᱟᱨᱟᱱᱤ ᱠᱚ ᱥᱟᱯᱷᱟᱭ ᱠᱟᱱᱟ ᱠᱚ᱾ ᱪᱚᱞᱚ, ᱪᱚᱞᱚ᱾ ᱮᱱᱟᱝ ᱢᱟ ᱡᱚᱢᱮᱫ ᱛᱟᱦᱮᱱᱟᱞᱮ, ᱡᱚᱢ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱮᱜᱼᱟ ᱞᱮ, ᱛᱟᱨᱯᱚᱨ ᱵᱮᱨᱮᱫ ᱵᱟᱲᱟ ᱠᱟᱛᱮ ᱢᱟᱨᱠᱮᱴ ᱥᱮᱱ ᱥᱮᱱ ᱦᱩᱭ ᱞᱮᱱ ᱛᱟᱦᱮᱸᱫ᱾ ᱟᱨ ᱱᱚᱜᱼᱚᱭ ᱵᱤᱴᱤ ᱞᱟᱹᱜᱤᱫ ᱜᱮ ᱥᱚᱯᱤᱝ ᱥᱯᱮᱥᱟᱞᱤ᱾ ᱢᱟ ᱤᱧ ᱞᱟᱹᱜᱤᱫ ᱢᱮᱛᱟᱹᱧ ᱠᱟᱱᱟᱭ, "ᱦᱟᱛᱟᱭᱟᱢ, ᱦᱟᱛᱟᱭᱟᱢ?" ᱠᱤᱨᱤᱧ ᱫᱚ ᱵᱟᱭ ᱠᱤᱨᱤᱧ ᱠᱟᱱᱟ, ᱠᱩᱞᱤᱧ ᱠᱟᱱᱟ, "ᱦᱟᱛᱟᱭᱟᱢ?" ᱢᱮᱛᱟᱹᱧ, "ᱦᱚᱸ" ᱞᱟᱹᱭᱟᱹᱧ, ᱦᱮᱸ? ᱚᱱᱟ ᱫᱚ ᱠᱤᱨᱤᱧᱟᱭ ᱠᱚ, ᱱᱩᱭ ᱵᱤᱴᱤ ᱠᱩᱞᱤ ᱠᱟᱫᱮᱭᱟᱢ ᱠᱤ? ᱩᱱᱤ ᱞᱟᱹᱜᱤᱫ ᱯᱮᱭᱟ ᱯᱮᱭᱟ, ᱢᱤᱫᱴᱟᱝ, ᱵᱟᱨᱭᱟ, ᱦᱟᱱᱮ ᱯᱮᱭᱟ᱾ ᱵᱩᱡᱷᱟᱹᱣ ᱯᱮ᱾ ᱤᱧ ᱢᱮᱛᱟ ᱫᱮᱭᱟ, "ᱡᱟ, ᱢᱤᱫᱴᱟᱝ ᱠᱩᱨᱛᱤᱧ ᱠᱤᱨᱤᱧ ᱟᱢᱟᱹᱧ?" ᱩᱱᱤ ᱞᱟᱹᱭᱟ, "ᱵᱟᱝᱟ, ᱵᱟᱹᱧ ᱦᱟᱛᱟᱣᱟ᱾" ᱟᱫᱚ ᱪᱮᱫ ᱤᱧ ᱢᱮᱛᱟᱭᱟ? ᱩᱱᱤ ᱫᱚ ᱦᱟᱹᱵᱤᱡ ᱦᱟᱱᱮ ᱢᱤᱫ ᱡᱚᱠᱷᱟ ᱢᱟᱱᱟᱧ, ᱥᱮᱠᱮᱱᱰ ᱴᱟᱭᱤᱢ ᱟᱨ ᱡᱮ ᱡᱟᱪᱟᱭ ᱧᱟᱢ ᱮᱱᱟ᱾ ᱵᱟᱨ ᱡᱚᱠᱷᱟ ᱤᱧ ᱞᱟᱹᱭ ᱠᱮᱫ, ᱡᱟ, ᱵᱟᱨ ᱡᱚᱠᱷᱟ᱾ ᱯᱨᱚᱛᱷᱚᱢ ᱫᱚ ᱵᱟᱝᱟ ᱜᱮ ᱞᱟᱹᱭ ᱜᱮᱭᱟ᱾ ᱦᱚᱸ, ᱦᱚᱸ, ᱦᱟᱛᱟᱣ ᱜᱮ ᱞᱟᱹᱭ ᱜᱮᱭᱟ᱾ ᱛᱚ ᱴᱷᱤᱠ ᱜᱮᱭᱟ, ᱫᱮᱠᱷᱟᱭ ᱯᱮ ᱤᱧ ᱱᱟ᱾ ᱢᱟ ᱪᱚᱭᱮᱥ ᱱᱚᱣᱟ᱾ ᱱᱚᱜᱼᱚᱭ᱾ ᱪᱮᱦᱨᱟ ᱧᱮᱞᱚᱜ ᱠᱟᱱᱟ᱾ ᱪᱮᱦᱨᱟ ᱧᱮᱞᱚᱜ ᱠᱟᱱᱟ? ᱦᱮᱸ, ᱪᱮᱦᱨᱟ ᱧᱮᱞᱚᱜ ᱠᱟᱱᱟ᱾ ᱱᱚᱣᱟ ᱢᱤᱫᱴᱟᱝ ᱯᱷᱨᱚᱠ, ᱟᱨ ᱦᱩᱭᱩᱜ ᱠᱟᱱᱟ, ᱟᱨ ᱢᱤᱫᱴᱟᱝ ᱦᱩᱭᱩᱜ ᱠᱟᱱᱟ ᱱᱚᱜᱼᱚᱭ᱾ ᱟᱹᱞᱤᱧ ᱫᱚ ᱱᱚᱣᱟ ᱵᱟᱨᱭᱟ ᱦᱟᱛᱟᱣ ᱨᱮᱱᱟᱜ ᱯᱞᱟᱱ ᱨᱮ ᱛᱟᱦᱮᱸ ᱞᱮᱱᱟᱞᱤᱧ, ᱩᱱᱤ ᱫᱚ ᱚᱱᱟ ᱜᱮ ᱦᱟᱛᱟᱭᱟ, ᱦᱟᱱᱮ ᱥᱟᱵ ᱠᱮᱜᱼᱟ ᱚᱱᱟ ᱜᱮ᱾ ᱱᱚᱜᱼᱚᱭ ᱱᱚᱝᱠᱟᱱᱟᱜ ᱢᱤᱫᱴᱟᱝ ᱫᱚᱛᱚ ᱟᱨ ᱥᱟᱶᱛᱮ ᱱᱚᱝᱠᱟ ᱯᱮᱱᱴ᱾ ᱴᱮᱰᱤ ᱵᱤᱭᱟᱨ ᱯᱟᱱᱰᱟ᱾ ᱫᱮᱠᱷᱤ, ᱟᱡ ᱚᱠᱟ ᱠᱩᱥᱤ ᱠᱟᱱᱟ ᱤᱧ ᱧᱮᱞ᱾ ᱚᱱᱟ ᱜᱮ ᱦᱟᱛᱟᱭᱟ, ᱦᱟᱱᱮ, ᱦᱟᱱᱮ, ᱦᱟᱱᱮ᱾ ᱢᱟᱢᱟ, ᱮᱭ, ᱟᱢᱟᱜ ᱫᱚ ᱛᱤᱥᱚᱜ ᱠᱷᱚᱱ ᱪᱚᱭᱮᱥ ᱦᱮᱡ ᱮᱱ ᱛᱟᱢᱟ? ᱦᱮᱸ? ᱫᱚᱠᱟᱱ ᱨᱮᱦᱚᱸ, ᱢᱟᱱᱮ, ᱮᱛᱚ ᱡᱤᱫ ᱠᱮᱜᱼᱟ, ᱞᱟᱥᱴᱮ ᱱᱚᱣᱟᱴᱟᱜ ᱟᱹᱜᱩ ᱛᱮ ᱵᱟᱫᱽᱫᱷᱚ ᱞᱮᱱᱟ᱾ ᱟᱹᱞᱤᱧ ᱛᱟᱦᱮᱸ ᱞᱮᱠᱷᱟᱱ ᱫᱚ ᱵᱟᱹᱞᱤᱧ ᱠᱤᱨᱤᱧ ᱠᱮᱭᱟ, ᱟᱡ ᱵᱩᱰᱷᱤ ᱛᱚ, ᱧᱮᱞᱮᱜ ᱟᱢ? ᱤᱥ, ᱦᱳᱭ, ᱦᱳᱭ, ᱟᱡᱟᱜ, ᱦᱳᱭ, ᱦᱳᱭ᱾ ᱟᱡᱟᱜ ᱪᱚᱭᱮᱥ, ᱦᱮᱸ? ᱟᱡᱟᱜ ᱪᱚᱭᱮᱥ ᱛᱮ᱾ ᱱᱚᱜᱼᱚᱭ ᱧᱮᱞ ᱛᱟᱵᱚᱱ ᱯᱮ᱾ ᱟᱨᱮ, ᱱᱮᱛᱟᱨ ᱫᱤᱱ ᱯᱷᱮᱥᱚᱱ ᱟᱯᱮ ᱵᱟᱯᱮ ᱵᱟᱰᱟᱭᱟ᱾ ᱩᱱᱤ ᱮᱠᱫᱚᱢ ᱠᱟᱞᱠᱟ ᱥᱤᱢᱯᱚᱞ᱾ ᱪᱷᱚᱠᱨᱟ ᱵᱟᱰᱟᱭ ᱜᱮᱭᱟ᱾ ᱦᱳᱭ᱾ ᱚᱱᱟ ᱟᱨ ᱥᱟᱶᱛᱮ ᱱᱚᱣᱟ ᱯᱮᱱᱴ᱾ ᱦᱚᱴ ᱯᱮᱱᱴ ᱟᱨ ᱱᱚᱭ᱾ ᱵᱮᱥ ᱞᱟᱜᱟᱣ ᱠᱟᱱᱟ? ᱩᱱᱤ ᱫᱚᱠᱟᱱᱫᱟᱨ ᱦᱚᱸ ᱵᱟᱰᱟᱭ ᱜᱮᱭᱟ ᱡᱮ ᱟᱨ ᱠᱟᱹᱴᱤᱡ ᱥᱚᱜᱮ ᱠᱟᱹᱧ, ᱵᱟᱭ ᱪᱟᱱᱥ ᱜᱤᱫᱽᱨᱟᱹ ᱰᱤᱢᱟᱱᱰ ᱞᱮᱠᱷᱟᱱ ᱢᱟ ᱦᱟᱛᱟᱣ ᱦᱩᱭᱩᱜᱼᱟ᱾ ᱞᱟᱥᱴ ᱨᱮ ᱱᱚᱣᱟ ᱦᱟᱛᱟᱣ ᱦᱩᱭᱱᱟ, ᱱᱚᱣᱟ ᱯᱮᱭᱟ ᱜᱮ ᱛᱟᱦᱮᱸ ᱞᱮᱱᱟ᱾ ᱟᱨ ᱟᱢ ᱞᱟᱹᱜᱤᱫ ᱫᱚ ᱢᱤᱫᱴᱮᱱ ᱦᱚᱸ ᱵᱟᱠᱚ ᱠᱤᱨᱤᱧ ᱞᱮᱫ ᱢᱮᱭᱟ ᱠᱚ᱾ ᱟᱨᱮ ᱮᱢᱱᱤ ᱜᱮ ᱞᱟᱹᱭ ᱤᱧ ᱟᱞᱚᱢ ᱵᱷᱟᱵᱤᱭᱟ᱾ ᱵᱤᱴᱤ ᱟᱜ ᱨᱮᱜᱮ ᱟᱹᱰᱤ ᱜᱟᱱ ᱵᱟᱡᱮᱴ ᱮᱱᱟ ᱥᱮ, ᱟᱫᱚ ᱚᱱᱟ ᱠᱷᱟᱹᱛᱤᱨ ᱛᱮ ᱤᱧ ᱟᱨ ᱞᱟᱹᱭ ᱠᱤᱧ ᱵᱟᱝ᱾ ᱵᱟᱡᱮᱴ ᱪᱤᱱᱛᱟ ᱫᱚ ᱚᱠᱚᱭ ᱞᱟᱹᱭ ᱠᱟᱜ ᱢᱮᱭᱟ? ᱦᱮᱸ᱾ ᱟᱫᱚ ᱵᱟᱝ ᱪᱤᱱᱛᱟᱹᱭᱟ ᱟᱢᱟᱜ ᱵᱟᱡᱮᱴ ᱨᱮᱱᱟᱜ ᱠᱟᱛᱷᱟ᱾ ᱮ ᱦᱮ, ᱞᱚᱥ ᱮᱱᱟ ᱨᱮ᱾ ᱟᱢ ᱡᱚᱠᱷᱚᱱ ᱚᱠᱚᱭ ᱢᱮᱛᱟᱢᱟ ᱦᱟᱛᱟᱣ, ᱛᱚᱠᱷᱚᱱ ᱞᱟᱹᱭ ᱢᱮ, "ᱧᱮᱞ ᱢᱮ", ᱚᱱᱠᱟ ᱠᱚ ᱞᱟᱹᱭᱟ, ᱵᱟᱝᱟ ᱫᱚ ᱵᱟᱠᱚ ᱞᱟᱹᱭᱟ᱾ ᱦᱳᱭ᱾ ᱧᱮᱞ ᱢᱮ ᱞᱟᱹᱭ ᱢᱮ᱾ ᱧᱮᱞ ᱢᱮ᱾ ᱵᱟᱝ ᱦᱟᱛᱟᱣ ᱨᱮᱱᱟᱜ ᱛᱟᱦᱮᱸ ᱞᱮᱱᱟ, ᱚᱱᱟ ᱠᱷᱟᱹᱛᱤᱨ ᱛᱮ ᱮᱠᱷᱚᱱᱳ ᱢᱮᱱᱟᱜ ᱜᱮᱭᱟ ᱤᱧ ᱴᱷᱮᱱ᱾ ᱟᱪᱪᱷᱟ, ᱛᱚ ᱴᱷᱤᱠ ᱜᱮᱭᱟ, ᱪᱚᱞᱚ, ᱴᱟᱴᱟ, ᱵᱟᱭ ᱵᱟᱭ᱾ ᱛᱮᱦᱮᱧ ᱫᱚ ᱡᱟᱹᱥᱛᱤ ᱵᱟᱞᱮ ᱵᱷᱤᱰᱤᱭᱳ ᱟᱞᱮ ᱱᱟᱦᱟᱜ, ᱱᱤᱛᱚᱜ ᱡᱚᱢ ᱵᱟᱲᱟ ᱠᱟᱛᱮ ᱡᱟᱹᱯᱤᱫᱟᱞᱮ ᱱᱟᱦᱟᱜ᱾ ᱛᱚ ᱱᱚᱣᱟ ᱜᱮ ᱛᱟᱦᱮᱸ ᱞᱮᱱᱟ ᱵᱤᱴᱤᱭᱟᱜ ᱥᱚᱯᱤᱝ, ᱵᱤᱴᱤᱭᱟᱜ ᱢᱟ ᱦᱩᱭᱱᱟ᱾ ᱛᱚ ᱫᱮᱠᱷᱟ ᱠᱮᱫ ᱯᱮᱭᱟᱞᱤᱧ ᱱᱟᱦᱟᱜ, ᱪᱮᱠᱟ ᱦᱩᱭ ᱠᱟᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾ ᱟᱨ ᱡᱚᱢᱟᱜ ᱫᱚ ᱚᱠᱟᱨᱮᱢ ᱫᱚᱦᱚ ᱠᱮᱫᱟ?